ᱦᱟᱨᱠᱮᱛ ᱡᱚᱛᱚᱢ ᱫᱮᱭᱟ᱾ ᱨᱮᱸᱜᱮᱡ ᱠᱤᱥᱟᱹᱬ ᱵᱟᱝ ᱮᱢ ᱵᱟᱪᱷᱟᱣ, ᱦᱚ, ᱫᱩᱠ ᱦᱟᱨᱠᱮᱛ ᱡᱚᱛᱚᱢ ᱫᱮᱭᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ ᱤᱧ ᱜᱮ ᱢᱩᱱᱟᱹ ᱢᱟᱨᱰᱤ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱠᱩᱢᱟᱹᱝ ᱛᱟᱠᱚ ᱚᱲᱟᱜ ᱵᱚᱱ ᱪᱟᱞᱟᱜ ᱠᱟᱱᱟ ᱟᱨ ᱵᱟᱹᱵᱩ ᱱᱟᱦᱟᱜ ᱵᱟᱹᱦᱩᱭ ᱟᱹᱜᱩ ᱟᱠᱟᱫᱮᱭᱟ, ᱟᱫᱚ ᱚᱸᱰᱮ ᱜᱮᱵᱚᱱ ᱪᱟᱞᱟᱜ ᱠᱟᱱᱟ ᱟᱨ ᱚᱸᱰᱮ ᱜᱮ ᱱᱟᱦᱟᱜ ᱵᱚᱱ ᱧᱮᱞᱮᱭᱟ ᱪᱮᱫ ᱞᱮᱠᱟ ᱵᱟᱹᱦᱩ ᱠᱚ ᱟᱨ ᱵᱟᱹᱵᱩ ᱠᱚ ᱱᱟᱦᱟᱜ ᱚᱠᱚᱭ ᱠᱟᱱᱟᱭ, ᱧᱮᱞ ᱠᱤᱱᱟ ᱱᱟᱦᱟᱜ ᱵᱚᱱ᱾ ᱟᱨ ᱛᱤᱨᱤᱞ ᱛᱟᱨᱚᱵ ᱠᱚᱫᱚ ᱪᱟᱵᱟ ᱟᱠᱟᱱᱟ, ᱵᱟᱹᱠᱤ ᱠᱟᱱᱟ ᱱᱟᱦᱟᱜ ᱢᱮᱲᱦᱮᱫ ᱥᱟᱠᱚᱢ ᱦᱚᱨᱚᱜ, ᱢᱮᱲᱦᱮᱫ ᱥᱟᱠᱚᱢ ᱦᱚᱨᱚᱜ ᱱᱟᱦᱟᱜ ᱵᱟᱹᱠᱤ ᱠᱟᱱᱟ᱾ ᱟᱨ ᱪᱮᱫ ᱠᱟᱹᱢᱤ ᱠᱚ ᱱᱟᱦᱟᱜ ᱵᱟᱹᱠᱤ ᱠᱟᱱᱟ, ᱚᱱᱟ ᱜᱮ ᱱᱟᱦᱟᱜ ᱪᱟᱞᱟᱣ ᱛᱮᱵᱚᱱ ᱵᱟᱰᱟᱭᱟ᱾ ᱛᱚ ᱫᱮᱞᱟ ᱵᱚᱱ ᱪᱟᱞᱟᱣ ᱞᱮᱱ ᱜᱮ᱾ ᱪᱚᱞᱚ, ᱪᱚᱞᱚ᱾ ᱦᱩᱭᱱᱟ ᱵᱚᱱ᱾ ᱟᱢ ᱢᱟ ᱚᱠᱟᱨᱮᱢ ᱫᱮᱡᱚᱜᱼᱟ? ᱚᱠᱟᱨᱮ? ᱟᱨ ᱠᱤᱪᱷᱩ ᱥᱟᱺᱜᱤᱧ ᱱᱟᱦᱟᱜ ᱢᱮᱱᱟᱜᱼᱟ, ᱥᱮᱴᱮᱨᱚᱜ ᱞᱟᱹᱜᱤᱫ ᱱᱟᱦᱟᱜ ᱵᱚᱱ᱾ ᱟᱨ ᱵᱟᱵᱟ ᱛᱟᱹᱠᱤᱱ ᱫᱚᱠᱤᱱ ᱢᱟᱲᱟᱝ ᱠᱟᱱᱟ ᱟᱨ ᱟᱞᱮ ᱫᱚᱞᱮ ᱛᱟᱭᱱᱚᱢ ᱟᱠᱟᱱᱟ᱾ ᱛᱚ ᱢᱤᱫ ᱰᱚᱸᱰᱮᱠ ᱛᱟᱺᱜᱤ ᱢᱟ ᱛᱟᱵᱚᱱ, ᱵᱷᱤᱰᱤᱭᱳ ᱠᱚᱱᱴᱤᱱᱤᱭᱩ ᱨᱮᱜᱮ ᱛᱟᱦᱮᱱ ᱢᱟ᱾ ᱟᱨ ᱪᱮᱫ ᱞᱮᱠᱟᱱ ᱵᱟᱹᱦᱩ ᱠᱟᱱᱟᱭ ᱟᱨ ᱱᱟᱦᱟᱜ ᱚᱠᱚᱭ ᱵᱟᱹᱵᱩ ᱠᱟᱱᱟᱭ, ᱚᱱᱟ ᱡᱚᱛᱚᱣᱟᱜ ᱱᱟᱦᱟᱜ ᱵᱷᱤᱰᱤᱭᱳ ᱵᱷᱤᱛᱤᱨ ᱨᱮᱯᱮ ᱴᱷᱤᱠᱟᱹ ᱫᱟᱲᱮᱭᱟᱜᱼᱟ ᱛᱟᱵᱚᱱ᱾ ᱟᱨ ᱫᱮᱞᱟ ᱛᱚᱵᱮ ᱥᱮᱴᱮᱨᱚᱜ ᱞᱟᱹᱜᱤᱫ ᱵᱚᱱ ᱟᱨ ᱢᱤᱫ ᱰᱚᱸᱰᱮᱠ᱾ ᱠᱩᱢᱟᱹᱝ ᱛᱟᱠᱚ ᱚᱲᱟᱜ ᱱᱟᱦᱟᱜ ᱵᱚ ᱥᱮᱴᱮᱨ ᱤᱫᱤᱭᱮᱱᱟ᱾ ᱥᱮᱴᱮᱨ ᱤᱫᱤ ᱫᱚ ᱵᱟᱝ, ᱯᱩᱨᱟᱹ ᱥᱮᱴᱮᱨ ᱩᱛᱟᱹᱨ ᱮᱱᱟ ᱵᱚᱱ᱾ ᱩᱱᱠᱤᱱ ᱱᱟᱦᱟᱜ ᱵᱟᱵᱟ ᱛᱟᱹᱠᱤᱱ ᱠᱤᱱ ᱛᱤᱸᱜᱩᱭᱮᱫᱼᱟ ᱟᱨ ᱚᱸᱰᱮ ᱜᱮ ᱱᱟᱦᱟᱜ ᱠᱩᱢᱟᱹᱝ ᱛᱟᱠᱚ ᱚᱲᱟᱜ ᱫᱚ᱾ ᱟᱬᱜᱚᱭᱮᱱᱟᱢ? ᱫᱮᱞᱟ ᱵᱚᱱ ᱛᱚᱵᱮ, ᱟᱹᱭᱩᱨ ᱵᱚᱱ᱾ ᱪᱚᱞᱚ᱾ ᱥᱮᱴᱮᱨ ᱮᱱᱟ ᱵᱚᱱ᱾ ᱪᱮᱫ ᱞᱮᱠᱟ ᱠᱩᱢᱟᱹᱝ, ᱩᱭᱦᱟᱹᱨ ᱵᱟᱲᱟᱭᱟᱢ ᱯᱟᱞᱮ ᱛᱟᱦᱮᱸᱫ ᱦᱤᱡᱩᱜ ᱠᱟᱱᱟ ᱪᱮ ᱵᱟᱝ ᱵᱟᱝ? ᱦᱳᱭ, ᱦᱳᱭ, ᱚᱱᱟ ᱪᱤᱱᱛᱟᱹ ᱦᱩᱭᱩᱜ ᱠᱟᱱᱟ, ᱠᱩᱢᱟᱹᱝ ᱠᱚᱲᱟ ᱠᱟᱱᱟᱢ ᱪᱮ? ᱟᱸᱫᱟᱜᱚᱜ ᱠᱟᱱ ᱫᱚᱭ᱾ ᱦᱟᱱᱟ ᱥᱟᱵ ᱨᱮ ᱟᱸᱫᱟᱜᱚᱜ ᱠᱟᱱ ᱫᱚᱭ᱾ ᱪᱮᱞᱮ? ᱱᱩᱭ ᱫᱚ ᱵᱷᱟᱹᱬᱡᱤ ᱠᱟᱱᱟ, ᱵᱷᱟᱹᱬᱡᱤ᱾ ᱵᱷᱟᱹᱬᱡᱤ ᱠᱟᱱᱟᱢ ᱪᱮ? ᱪᱮᱫ ᱞᱮᱠᱟᱭ ᱠᱚᱭᱚᱜ ᱟᱠᱟᱜᱼᱟ? ᱧᱮᱞᱚᱜ ᱠᱟᱱ ᱫᱚ ᱱᱚᱰᱮ, ᱦᱮᱸ ᱪᱮ? ᱵᱷᱚᱬᱡᱟ ᱧᱮᱞ ᱯᱮ, ᱵᱷᱚᱬᱡᱟ᱾ ᱤᱥᱤᱱᱚᱜ ᱠᱟᱱᱟ᱾ ᱞᱮᱴᱚ ᱠᱟᱱᱟ᱾ ᱟᱨ ᱱᱤᱛᱚᱜ ᱫᱚ ᱱᱟᱦᱟᱜ ᱞᱮᱴᱚ ᱵᱚᱱ ᱡᱚᱢ ᱞᱟᱹᱜᱤᱫᱚᱜ᱾ ᱟᱨ ᱵᱟᱵᱟ ᱛᱟᱠᱚ ᱫᱚᱠᱚ ᱫᱩᱲᱩᱵ ᱠᱟᱱᱟ᱾ ᱱᱩᱭ ᱫᱚ ᱠᱩᱢᱟᱹᱝ, ᱵᱟᱵᱟ, ᱠᱟᱠᱟ, ᱛᱮᱧᱟᱝ, ᱵᱟᱹᱵᱩ, ᱟᱨ ᱱᱩᱭ ᱦᱚᱸ ᱢᱤᱫᱴᱤᱡ ᱵᱟᱹᱵᱩ, ᱟᱨ ᱱᱩᱭ ᱫᱚ ᱵᱷᱚᱬᱡᱟ᱾ ᱵᱷᱚᱬᱡᱟ, ᱪᱮᱫ ᱵᱤᱱ ᱡᱚᱢᱟ? ᱞᱟᱹᱭ ᱧᱚᱜ ᱵᱤᱱ᱾ ᱞᱮᱴᱚ᱾ ᱞᱮᱴᱚ? ᱦᱳᱭ᱾ ᱪᱮᱫ ᱞᱮᱴᱚ ᱠᱟᱱᱟ? ᱡᱤᱞ ᱞᱮᱴᱚ᱾ ᱡᱤᱞ ᱞᱮᱴᱚ? ᱠᱟᱠᱟ, ᱵᱟᱵᱟ, ᱠᱩᱢᱟᱹᱝ, ᱟᱨ ᱱᱚᱛᱮ ᱫᱚ ᱵᱟᱹᱦᱩᱭ ᱪᱚᱸᱫᱟ ᱟᱠᱟᱫ ᱩᱛᱩ, ᱢᱚᱥᱞᱟ ᱠᱚᱥᱟ ᱪᱟᱹᱞᱩ ᱟᱠᱟᱱᱟ᱾ ᱵᱟ ᱠᱩᱢᱟᱹᱝ, ᱢᱚᱥᱞᱟ ᱠᱚᱥᱟ ᱥᱮ ᱟᱨ ᱪᱮᱫ ᱞᱮᱠᱟ ᱵᱩᱡᱷᱟᱹᱜ ᱠᱟᱱᱟ? ᱩᱛᱩ ᱠᱚ ᱪᱮᱫ ᱞᱮᱠᱟ ᱜᱟᱱᱚᱜ ᱠᱟᱱᱟ ᱪᱮ ᱵᱟᱝ? ᱪᱮᱦᱨᱟ ᱜᱮ ᱵᱩᱡᱷᱟᱹᱜ ᱠᱟᱱᱟ ᱞᱮᱴᱚ ᱠᱚ? ᱱᱩᱭ ᱫᱚ ᱡᱷᱤ ᱠᱟᱱᱟᱭ, ᱱᱩᱭ ᱫᱚ ᱦᱚᱯᱚᱱ ᱟᱭᱳ, ᱱᱩᱭ ᱫᱚ ᱵᱩᱰᱷᱤ ᱟᱭᱳ, ᱟᱨ ᱱᱩᱭ ᱫᱚ ᱟᱭᱳ, ᱟᱨ ᱱᱩᱭ ᱫᱚ ᱫᱟᱹᱭ ᱠᱟᱱᱟᱭ, ᱱᱩᱭ ᱫᱚ ᱵᱷᱟᱹᱬᱡᱤ᱾ ᱱᱚᱣᱟ ᱵᱷᱟᱹᱬᱡᱟ ᱠᱟᱛᱷᱟ, ᱵᱷᱟᱹᱬᱡᱟ ᱡᱩᱫᱤ ᱡᱟᱦᱳ ᱱᱚᱣᱟ ᱡᱤᱱᱤᱥᱮ ᱠᱟᱹᱢᱤ ᱠᱮᱜᱼᱟ, ᱮᱱᱠᱷᱟᱱ ᱫᱚ ᱟᱨ ᱯᱮ ᱠᱷᱚᱵᱚᱨᱟᱫ ᱞᱮᱭᱟ᱾ ᱟᱞᱮ ᱡᱩᱫᱤ ᱵᱟᱞᱮ ᱥᱮᱴᱮᱨᱚᱜᱼᱟ, ᱢᱟᱱᱮ ᱥᱚᱲᱚᱢ ᱵᱟᱭ ᱵᱩᱡᱷᱟᱹᱜᱼᱟ᱾ ᱮᱱᱠᱷᱟᱱ ᱥᱚᱲᱚᱢ ᱫᱚ ᱵᱟᱭ ᱵᱩᱡᱷᱟᱹᱜᱼᱟ᱾ ᱡᱟᱶᱟᱭ ᱛᱟᱠᱚ ᱵᱟᱠᱚ ᱦᱮᱡ ᱟᱠᱟᱱᱟ, ᱦᱳᱭ᱾ ᱛᱮᱦᱮᱧ ᱩᱛᱟᱹᱨ ᱜᱮ ᱱᱩᱠᱩ ᱦᱚᱸ᱾ ᱦᱚᱸ, ᱫᱩᱞᱟᱹ ᱵᱚ ᱪᱟᱞᱟᱜ ᱜᱮᱭᱟ᱾ ᱟᱨ ᱱᱟᱹᱠᱤᱱ ᱦᱚᱸ ᱦᱩᱰᱤᱧ ᱠᱤᱱ ᱦᱚᱸ ᱟᱫᱚ ᱤᱱᱟᱹ ᱟᱞᱮ ᱞᱮ ᱵᱩᱡᱷᱟᱹᱣ ᱠᱮᱜᱼᱟ, ᱵᱟᱲᱟᱭ ᱪᱮᱦᱨᱟ ᱞᱮ ᱵᱩᱡᱷᱟᱹᱣ ᱠᱮᱜᱼᱟ᱾ ᱵᱟᱝᱟ, ᱟᱞᱮ ᱦᱚᱸ ᱜᱟᱹᱲᱤ ᱦᱟᱹᱲᱤ ᱛᱮᱦᱮᱧ ᱯᱩᱨᱟᱹ ᱥᱟᱹᱨᱫᱤ ᱟᱠᱟᱱᱟ᱾ ᱥᱟᱹᱨᱫᱤ ᱟᱠᱟᱱᱟ᱾ ᱟᱪᱪᱷᱟ, ᱱᱩᱠᱤᱱ ᱢᱮᱛᱟᱜ ᱵᱤᱱ, ᱵᱟᱵᱟ ᱫᱚᱧ ᱯᱷᱳᱱ ᱟᱫᱮᱭᱟ, ᱢᱮᱛᱟᱭ ᱠᱟᱱᱟ, "ᱮ ᱵᱟᱝ, ᱜᱩᱨ ᱵᱟᱦᱟ ᱞᱮ ᱧᱩᱭᱟ, ᱦᱤᱡᱩᱜ ᱵᱤᱱ᱾" ᱮᱱᱠᱷᱟᱱ ᱱᱩᱭ ᱫᱚ ᱦᱳᱭ ᱢᱮᱱᱮᱜᱼᱟ᱾ ᱟᱨ ᱡᱚᱢ ᱧᱩ ᱫᱚ ᱢᱟᱨᱟᱝ ᱡᱤᱱᱤᱥ ᱫᱚ ᱵᱟᱝ ᱵᱟᱝ ᱠᱟᱱᱟ᱾ ᱢᱤᱫᱴᱮᱱ ᱟᱵᱚ ᱵᱚᱱ ᱧᱟᱯᱟᱢ ᱮᱱᱟ, ᱧᱮᱯᱮᱞ ᱮᱱᱟ ᱵᱚᱱ, ᱫᱩᱲᱩᱵ ᱮᱱᱟ ᱵᱚᱱ ᱢᱤᱫ ᱴᱷᱮᱱ, ᱚᱱᱟ ᱜᱮ ᱟᱹᱰᱤ ᱢᱟᱨᱟᱝ ᱢᱤᱫ ᱫᱷᱟᱣ ᱛᱮ ᱡᱟᱦᱟᱸ ᱞᱮᱠᱟ ᱵᱚᱱ ᱦᱮᱡ ᱧᱟᱯᱟᱢ ᱮᱱᱟ, ᱡᱟᱦᱟᱸ ᱠᱚᱢ ᱵᱮᱥᱤ ᱵᱚᱱ ᱡᱚᱢ ᱧᱩ ᱠᱮᱜᱼᱟ, ᱚᱱᱟ ᱫᱚ ᱪᱮᱫ ᱦᱚᱸ ᱵᱟᱝ ᱠᱟᱱᱟ᱾ ᱚᱱᱟ ᱟᱹᱰᱤ ᱱᱟᱯᱟᱭ᱾ ᱢᱤᱫ ᱫᱷᱟᱣ ᱛᱮ ᱡᱟᱦᱟᱸ ᱞᱮᱠᱟ ᱟᱹᱵᱤᱱ ᱛᱮᱦᱮᱧ ᱵᱤᱱ ᱦᱮᱡ ᱟᱠᱟᱱᱟ, ᱟᱞᱮ ᱵᱟᱞᱮ ᱦᱮᱡ ᱞᱮᱱᱟ᱾ ᱩᱱ ᱵᱟᱹᱵᱤᱱ ᱛᱟᱦᱮᱱᱟ, ᱟᱞᱮ ᱞᱮ ᱦᱤᱡᱩᱜᱼᱟ᱾ ᱠᱚᱢ ᱵᱮᱥᱤ ᱵᱚᱱ ᱡᱚᱢ ᱠᱮᱫ᱾ ᱡᱚᱢ ᱨᱮᱱᱟᱜ ᱫᱚ ᱢᱟᱨᱟᱝ ᱠᱟᱛᱷᱟ ᱫᱚ ᱵᱟᱝ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱮᱴᱮᱱᱰ ᱠᱟᱱᱟ ᱡᱚᱛᱚ ᱠᱷᱚᱱᱟᱜ ᱢᱟᱨᱟᱝ᱾ ᱱᱚᱣᱟ ᱫᱚ ᱦᱩᱭᱱᱟ ᱟᱪᱠᱟ ᱯᱚᱨᱚᱵᱽ ᱨᱮ ᱤᱭᱟᱹ ᱠᱟᱱᱟ ᱛᱤᱧ, ᱤᱧᱟᱹᱜ ᱩᱭᱦᱟᱹᱨ ᱛᱤᱧ᱾ ᱩᱱᱤ ᱤᱭᱟᱹ ᱵᱷᱟᱹᱜᱽᱱᱟᱹᱧ ᱢᱮᱛᱟᱭ ᱠᱟᱱᱟ, ᱭᱟ ᱢᱮᱛᱟᱭ ᱠᱟᱹᱱᱟᱹᱧ ᱢᱟᱢᱚ ᱛᱟᱠᱚ ᱠᱚ ᱞᱟᱹᱭ ᱟᱠᱚᱣᱟ᱾ ᱢᱟᱢᱚ ᱛᱟᱠᱚ ᱵᱚᱱ ᱞᱟᱹᱭ ᱟᱠᱚᱣᱟ᱾ ᱴᱷᱤᱠ ᱜᱮᱭᱟ, ᱟᱫᱚ ᱚᱱᱠᱟ ᱠᱟᱛᱷᱟ ᱱᱤᱝᱠᱟᱹ᱾ ᱟᱢ ᱢᱟ ᱵᱟᱢ, ᱟᱫᱚ ᱚᱱᱠᱟ ᱞᱟᱹᱭ ᱟᱛᱮ ᱢᱟ ᱵᱟᱝ ᱫᱚ᱾ ᱫᱟᱬᱟ ᱡᱤᱱᱤᱥ ᱛᱟᱵᱚᱱ ᱢᱮᱱᱟᱜ ᱫᱚ᱾ ᱮᱱᱛᱮ ᱨᱮᱦᱚᱸ ᱛᱚ᱾ ᱵᱟᱝ ᱜᱮ᱾ ᱟᱫᱚ ᱤᱥᱩᱱ ᱵᱟᱹᱦᱩ᱾ ᱤᱭᱟᱹ, ᱡᱟᱦᱟᱸ ᱛᱤᱥ ᱜᱮ ᱡᱚᱜ ᱦᱚᱸ ᱠᱚᱲᱟ ᱢᱟᱲᱟᱝ ᱜᱮ᱾ ᱵᱟᱠᱷᱟᱱ ᱫᱚ ᱟᱞᱮ ᱫᱚᱞᱮ ᱦᱳᱭᱛᱳ ᱜᱚ ᱪᱟᱹᱞᱩ ᱟᱠᱟᱫ ᱞᱮ᱾ ᱱᱚᱝᱠᱟ ᱧᱚᱜ ᱜᱮ ᱵᱟᱨ ᱠᱟᱹᱴᱩᱵ ᱛᱮ ᱱᱚᱝᱠᱟ᱾ ᱛᱤᱱᱟᱹᱜ ᱢᱚᱴᱟ ᱧᱚᱜᱚᱜᱼᱟ᱾ ᱵᱟᱨᱭᱟ ᱢᱟᱹᱢᱤ ᱴᱟᱴᱠᱟ ᱛᱮᱦᱮᱧ ᱚᱱᱠᱟ ᱫᱚ, ᱚᱱᱠᱟ ᱫᱚ ᱟᱹᱰᱤ ᱜᱮ ᱦᱩᱭᱩᱜ ᱛᱟᱢᱟ, ᱦᱮᱸ ᱪᱮ ᱵᱟᱝ? ᱟᱫᱚ ᱚᱱᱠᱟ ᱵᱟᱭ ᱪᱮᱫ ᱤᱧ ᱢᱮᱱᱟ? ᱯᱮᱲᱟ ᱫᱚ ᱵᱟᱝ? ᱟᱯᱮ ᱥᱮ? ᱯᱮᱲᱟ ᱠᱟᱱ ᱜᱮᱭᱟ᱾ ᱟᱞᱮ ᱚᱱᱟ ᱚᱱᱠᱟ ᱜᱮᱞᱮ ᱪᱟᱞᱟᱜ ᱫᱚ᱾ ᱟᱞᱮ ᱵᱟᱞᱮ ᱪᱟᱞᱟᱜ ᱠᱟᱱᱟ, ᱟᱞᱮ ᱦᱚᱸᱞᱮ ᱪᱟᱞᱟᱜ ᱜᱮᱭᱟ᱾ ᱟᱞᱮ ᱫᱚ ᱦᱟᱯᱮ ᱵᱟᱠᱚ ᱪᱮᱫ ᱜᱚᱫ ᱟᱠᱟᱫ ᱞᱮᱭᱟ᱾ ᱟᱭᱳ ᱢᱟ᱾ ᱵᱮᱵᱷᱟᱨ ᱠᱚᱫᱚ ᱱᱟᱦᱟᱜ ᱦᱩᱭ ᱵᱟᱲᱟᱭᱮᱱᱟ, ᱵᱟᱹᱠᱤ ᱱᱟᱦᱟᱜ ᱱᱤᱛᱚᱜ ᱱᱟᱦᱟᱜ ᱫᱟᱠᱟ ᱡᱚᱢ, ᱟᱨ ᱫᱟᱠᱟ ᱡᱚᱢ ᱠᱟᱛᱮᱫ ᱱᱟᱦᱟᱜ ᱵᱟᱥᱟ ᱢᱟ ᱵᱟᱞᱮ ᱵᱟᱥᱟᱜ ᱠᱟᱱᱟ, ᱮᱱᱠᱷᱟᱱ ᱫᱚ ᱚᱲᱟᱜ ᱛᱮᱜᱮ ᱱᱟᱦᱟᱜ ᱞᱮ ᱨᱩᱣᱟᱹᱲ ᱠᱟᱱᱟ᱾ ᱫᱟᱹᱞ ᱨᱟᱥᱮ᱾ ᱛᱚ ᱫᱟᱠᱟ ᱠᱚᱫᱚ ᱵᱚᱱ ᱡᱚᱢ ᱦᱩᱭ ᱠᱮᱜᱼᱟ ᱟᱨ ᱱᱤᱛᱚᱜ ᱫᱚ ᱱᱟᱦᱟᱜ ᱵᱟᱹᱭ ᱵᱟᱹᱭ ᱛᱮ ᱚᱲᱟᱜ ᱥᱮᱫ ᱵᱚᱱ ᱪᱟᱞᱟᱣ ᱤᱫᱤᱜ ᱠᱟᱱᱟ᱾ ᱵᱟᱥᱟ ᱢᱟ ᱚᱠᱚᱭ ᱦᱚᱸ ᱵᱟᱞᱮ ᱵᱟᱥᱟᱜ ᱠᱟᱱᱟ, ᱮᱱᱠᱷᱟᱱ ᱫᱚ ᱨᱩᱣᱟᱹᱲ ᱠᱟᱱᱟᱞᱮ᱾ ᱟᱨ ᱫᱮᱞᱟ ᱛᱚᱵᱮ ᱨᱩᱣᱟᱹᱲ ᱦᱩᱭᱩᱜᱼᱟ ᱱᱤᱛᱚᱜ ᱫᱚ᱾ ᱱᱚᱰᱮ ᱦᱚᱸ ᱯᱮᱲᱟ ᱦᱚᱲ ᱢᱮᱱᱟᱜ ᱠᱚᱣᱟ ᱟᱨ ᱱᱚᱰᱮ ᱦᱚᱸ, ᱱᱚᱰᱮ ᱫᱚ ᱟᱞᱮ ᱫᱚ ᱵᱟᱭᱤᱠ ᱛᱮᱞᱮ ᱦᱮᱡ ᱟᱠᱟᱱᱟ ᱟᱨ ᱱᱩᱠᱩ ᱯᱮᱲᱟ ᱦᱚᱲ ᱠᱚᱫᱚ ᱚᱴᱳ ᱛᱮ᱾ ᱛᱚ ᱚᱠᱟ ᱥᱮᱫ ᱛᱮᱯᱮ ᱪᱟᱞᱟᱜᱼᱟ? ᱟᱞᱮ ᱟᱯᱮ ᱜᱮᱞᱮ ᱯᱟᱸᱡᱟ ᱯᱮᱭᱟ ᱟᱨ ᱪᱮᱫ ᱟᱨᱚ᱾ ᱫᱮᱞᱟ ᱛᱚᱵᱮ ᱱᱚᱝᱠᱟ᱾ ᱚᱠᱟᱞᱮ ᱧᱟᱢᱟ ᱱᱟᱦᱟᱜ? ᱱᱚᱝᱠᱟ ᱛᱮᱜᱮ ᱫᱮᱞᱟ᱾ ᱫᱮᱞᱟ ᱵᱚᱱ ᱛᱚᱵᱮ᱾ ᱢᱟ ᱛᱚᱵᱮ᱾ ᱴᱟᱴᱟ᱾ ᱛᱚ ᱟᱨ ᱡᱷᱤᱡ ᱚᱲᱟᱜ ᱠᱷᱚᱱ ᱫᱚ ᱨᱩᱣᱟᱹᱲ ᱦᱩᱭᱱᱟ ᱟᱨ ᱦᱮᱡ ᱦᱮᱡ ᱛᱮᱜᱮ ᱟᱹᱰᱤ ᱜᱟᱱ ᱧᱤᱫᱟᱹ ᱤᱫᱤ ᱜᱚᱫ ᱮᱱᱟ᱾ ᱟᱨ ᱱᱟᱣᱟ ᱵᱟᱹᱦᱩ ᱠᱚᱞᱮ ᱟᱹᱜᱩ ᱟᱠᱟᱫ ᱠᱚᱣᱟ ᱟᱨ ᱚᱱᱟ ᱧᱮᱧᱮᱞ ᱜᱮ ᱱᱟᱦᱟᱜ ᱪᱟᱞᱟᱣ ᱦᱩᱭ ᱞᱮᱱᱟ ᱧᱮᱧᱮᱞ ᱦᱚᱸ᱾ ᱟᱨ ᱛᱮᱦᱮᱧ ᱢᱮᱲᱦᱮᱫ ᱥᱟᱠᱚᱢ ᱠᱚᱠᱚ ᱦᱚᱨᱚᱜ ᱠᱮᱫᱮᱭᱟ ᱛᱚ, ᱟᱫᱚ ᱚᱱᱟ ᱛᱮ ᱱᱟᱦᱟᱜ ᱪᱟᱞᱟᱣ ᱦᱩᱭ ᱞᱮᱱ ᱛᱟᱦᱮᱸᱫ᱾ ᱟᱨ ᱚᱱᱟ ᱠᱚᱢᱟ ᱵᱟᱵᱚ ᱥᱮᱴᱮᱨ ᱫᱟᱲᱮᱭᱟᱫᱟ, ᱡᱟᱦᱟᱸ ᱛᱤᱱᱟᱹᱜ ᱵᱚᱱ ᱥᱮᱴᱮᱨ ᱫᱟᱲᱮᱭᱟᱫᱟ ᱮᱱᱮ ᱤᱱᱟᱹ ᱠᱚᱜᱮᱧ ᱫᱮᱠᱷᱟᱣᱟᱫ ᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱸ ᱞᱮᱱᱟ᱾ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱞᱮᱱᱟ ᱛᱟᱦᱮᱸᱫ᱾ ᱟᱨ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱜᱩᱰ ᱱᱟᱭᱤᱴ, ᱥᱟᱹᱜᱩᱱ ᱧᱤᱫᱟᱹ᱾